ᱡᱚᱦᱟᱨ ᱜᱮ, ᱤᱧ ᱫᱚ ᱪᱟᱢᱯᱟ ᱢᱩᱨᱢᱩ᱾ ᱟᱫᱚ ᱛᱮᱦᱮᱧ ᱡᱟ ᱦᱚᱸ ᱥᱳᱥᱟᱞ ᱢᱤᱰᱤᱭᱟ ᱨᱮ ᱢᱤᱫᱴᱤᱡ ᱪᱟᱱᱥ ᱤᱧ ᱧᱟᱢ ᱟᱠᱟᱫ ᱛᱮ ᱟᱫᱚᱧ ᱢᱮᱱᱟ, ᱪᱟᱱᱥ ᱢᱮ ᱦᱤ ᱰᱟᱱᱥ ᱢᱟᱨ ᱞᱳ, ᱪᱟᱱᱥ ᱯᱮ ᱰᱟᱱᱥ ᱠᱟᱨ ᱞᱳ, ᱚᱱᱠᱟ ᱜᱚᱫ ᱠᱮᱫ ᱟᱹᱧ, ᱦᱮᱸ ᱪᱮ᱾ ᱢᱟᱱᱮ ᱱᱤᱭᱟᱹ ᱵᱟᱨᱥᱤᱧ ᱤᱧ ᱧᱮᱞᱮᱫᱼᱟ ᱪᱮ, ᱥᱳᱥᱟᱞ ᱢᱤᱰᱤᱭᱟ ᱨᱮ ᱡᱟᱦᱟᱸᱭ ᱜᱮ, ᱱᱚᱣᱟ ᱢᱟ ᱥᱳᱥᱟᱞ ᱢᱤᱰᱤᱭᱟ ᱢᱟ ᱱᱚᱝᱠᱟᱱᱟᱜ ᱠᱟᱱᱟ, ᱢᱟᱱᱮ ᱵᱟᱝ ᱫᱚ ᱱᱚᱣᱟ ᱫᱚᱢ ᱢᱮᱱᱟ ᱥᱟᱯᱷᱟ ᱥᱩᱛᱨᱟᱹ ᱡᱟᱭᱜᱟ ᱞᱮᱠᱟ ᱢᱟ ᱵᱟᱝᱟ, ᱤᱡ ᱰᱷᱚᱰᱟ ᱞᱮᱠᱟᱱᱟᱜ ᱠᱟᱱᱟ, ᱡᱟᱦᱟᱸᱭ ᱜᱮᱵᱚ ᱤᱡ ᱫᱟᱲᱮᱭᱟᱜᱼᱟ᱾ ᱥᱟᱯᱷᱟ ᱥᱩᱛᱨᱟᱹ ᱫᱚ ᱱᱚᱰᱮ ᱫᱚ ᱪᱮᱫ ᱦᱚᱸ ᱵᱟᱭ ᱥᱟᱱᱟ ᱵᱚᱱ ᱫᱚ, ᱢᱟᱱᱮ ᱟᱹᱰᱤ ᱡᱳᱨ ᱱᱚᱰᱮ ᱫᱚ ᱤᱡ, ᱫᱟᱜ, ᱛᱚᱛᱚᱫ, ᱱᱚᱜᱼᱚ ᱱᱚᱝᱠᱟᱱᱟᱜ ᱠᱚ ᱵᱚ ᱟᱲᱟᱜ ᱠᱟᱜᱼᱟ, ᱦᱮᱸ ᱪᱮ᱾ ᱟᱫᱚ ᱢᱟᱱᱮ ᱤᱧᱟᱹᱜ ᱱᱟᱦᱟᱜ ᱚᱱᱠᱟ ᱢᱚᱱᱮ, ᱦᱮᱸ ᱪᱮ᱾ ᱟᱫᱚᱧ ᱢᱮᱱᱮᱫᱼᱟ, ᱦᱟᱯᱮ ᱤᱧ ᱦᱚᱸᱧ ᱪᱟᱱᱥ ᱤᱧ ᱢᱟᱨᱟᱣ ᱜᱚᱫᱟ, ᱦᱮᱸ ᱪᱮ᱾ ᱟᱨ ᱱᱤᱭᱟᱹ ᱵᱟᱨᱥᱤᱧ ᱧᱮᱞᱮᱫᱼᱟ, ᱢᱟᱱᱮ ᱱᱚᱣᱟ ᱨᱮ ᱪᱷᱟᱹᱰᱩᱭ ᱠᱩᱲᱤ ᱠᱚᱣᱟᱜ ᱴᱨᱮᱱᱰᱤᱝ ᱪᱟᱹᱞᱩ ᱟᱠᱟᱱᱟ ᱛᱚ᱾ ᱟᱫᱚᱧ ᱢᱮᱱᱮᱫᱼᱟ, ᱤᱧ ᱦᱚᱸ ᱢᱤᱫ ᱪᱷᱟᱹᱰᱩᱭ ᱠᱩᱲᱤ ᱠᱟᱹᱱᱟᱹᱧ᱾ ᱟᱫᱚ ᱤᱧ ᱞᱮᱠᱟᱱ ᱧᱩᱛᱩᱢ ᱠᱚᱫᱚ ᱴᱷᱮᱱ ᱤᱠᱟᱹᱧ ᱠᱷᱚᱡᱚᱜ ᱠᱟᱱᱟ ᱡᱮ ᱟᱯᱮ ᱠᱚᱫᱚ ᱱᱚᱣᱟ ᱫᱚ ᱱᱟᱦᱟᱜ ᱵᱟᱹᱧ ᱫᱚᱥᱮᱫ ᱯᱮ᱾ ᱤᱧ ᱦᱚᱸ ᱥᱟᱱᱛᱟᱲ ᱥᱚᱢᱟᱡᱽ ᱨᱮ ᱢᱟᱛᱚ ᱧᱩᱛᱩᱢ ᱨᱤᱯᱤᱴ ᱠᱚᱜ ᱠᱟᱱ ᱜᱮᱭᱟ ᱛᱚ᱾ ᱟᱫᱚ ᱤᱧᱟᱹᱜ ᱪᱟᱢᱯᱟ ᱢᱩᱨᱢᱩ, ᱚᱠᱚᱭ ᱠᱚ ᱪᱟᱢᱯᱟ ᱢᱩᱨᱢᱩ ᱧᱩᱛᱩᱢ ᱛᱟᱯᱮ ᱛᱟᱦᱮᱱ ᱠᱷᱟᱱ ᱫᱚ, ᱟᱯᱮ ᱫᱚ ᱱᱚᱣᱟ ᱫᱚ ᱟᱯᱮᱭᱟᱜ ᱵᱟᱥᱛᱚᱵᱤᱠᱛᱟ, ᱟᱯᱮ ᱥᱟᱞᱟᱜ ᱫᱚ ᱤᱧᱟᱹᱜ ᱫᱚ ᱪᱮᱫ ᱦᱚᱸ ᱵᱟᱹᱱᱩᱜ ᱟᱱᱟᱝ᱾ ᱟᱫᱚ ᱤᱧᱟᱹᱜ ᱛᱮᱦᱮᱧ ᱱᱚᱣᱟ ᱜᱟᱞᱚᱪ ᱨᱮᱱᱟᱜ ᱪᱮᱫ ᱠᱚᱪᱚᱝ ᱱᱚᱝᱠᱟ ᱢᱚᱱᱮ ᱛᱤᱧ ᱨᱟᱹᱥᱠᱟᱹ ᱜᱚᱫ ᱮᱱᱟ᱾ ᱟᱫᱚᱧ ᱢᱮᱱᱟ, ᱦᱟᱯᱮ ᱱᱟ, ᱟᱯᱱᱟᱨ ᱦᱚᱸ ᱚᱸᱰᱮ ᱠᱟᱹᱡ ᱫᱷᱟᱨᱟ ᱤᱭᱟᱹ ᱧᱚᱜᱚᱜ ᱢᱮ, ᱡᱷᱟᱞᱠᱟᱣ ᱧᱚᱜᱚᱜ ᱢᱮ᱾ ᱢᱟᱱᱮ ᱪᱮᱫ ᱪᱤᱠᱟᱹ ᱟᱠᱟᱱᱟ ᱪᱮ, ᱛᱤᱱᱟᱹᱜ ᱫᱤᱱ ᱠᱷᱚᱱ ᱪᱚᱝ ᱤᱧ ᱧᱮᱞᱮᱫᱼᱟ ᱥᱳᱥᱟᱞ ᱢᱤᱰᱤᱭᱟ, ᱱᱚᱣᱟ ᱤᱭᱟᱹ ᱠᱚᱨᱮ, ᱛᱟᱵᱚ ᱤᱭᱩᱴᱩᱵᱽ ᱠᱚᱨᱮ ᱪᱷᱟᱹᱰᱩᱭ ᱠᱩᱲᱤ ᱠᱚᱣᱟᱜ ᱟᱹᱰᱤ ᱡᱳᱨ ᱪᱟᱹᱞᱩ ᱟᱠᱟᱱᱟ᱾ ᱥᱚᱠᱛᱚ ᱠᱷᱟᱹᱞᱤ ᱵᱷᱤᱭᱩᱡᱽ ᱠᱚ ᱧᱟᱢᱚᱜ ᱠᱟᱱᱟ, ᱦᱮᱸ ᱪᱮ᱾ ᱢᱟᱱᱮ ᱱᱚᱣᱟ ᱨᱮ ᱟᱹᱰᱤ ᱵᱷᱤᱭᱩᱡᱽ ᱛᱮ, ᱦᱮᱸ ᱪᱮ᱾ ᱟᱫᱚ ᱤᱧ ᱢᱮᱱᱮᱫᱼᱟ, ᱤᱧ ᱢᱤᱫ ᱪᱷᱟᱹᱰᱩᱭ ᱠᱩᱲᱤ ᱠᱟᱹᱱᱟᱹᱧ, ᱤᱧ ᱪᱮᱫᱟᱜ ᱵᱟᱹᱧ ᱚᱰᱚᱠᱚᱜᱼᱟ? ᱟᱫᱚ ᱤᱧ ᱟᱨ ᱮᱴᱟᱜ ᱪᱷᱟᱹᱰᱩᱭ ᱠᱩᱲᱤ ᱢᱚᱫᱽᱫᱷᱮ ᱨᱮᱫᱚ ᱱᱤᱱᱟᱹᱜ ᱰᱤᱯᱷᱟᱨᱮᱱᱥ ᱢᱮᱱᱟᱜᱼᱟ᱾ ᱚᱠᱚᱭ 14 ᱪᱷᱟᱹᱰᱩᱭᱚᱜ ᱠᱟᱱᱟᱭ, ᱪᱮ 14ᱚᱜ ᱠᱟᱱᱟᱭ, ᱪᱮ 15ᱚᱜ ᱠᱟᱱᱟᱭ, ᱤᱧ ᱫᱚ ᱮᱠᱟᱛᱷᱟᱨᱮ 1400ᱧ ᱪᱷᱟᱹᱰᱩᱭ ᱟᱠᱟᱱᱟ᱾ 1400 ᱫᱚ ᱪᱮᱫ ᱞᱮᱠᱟᱨᱤᱧ ᱪᱷᱟᱹᱰᱩᱭ ᱟᱠᱟᱱᱟ? ᱢᱟᱱᱮ ᱛᱮᱦᱮᱧ ᱧᱤᱫᱟᱹᱭᱮᱱᱟᱹᱧ ᱡᱟᱶᱟᱭᱮᱱᱟ, ᱟᱨ ᱜᱟᱯᱟ ᱥᱮᱛᱟᱜ ᱮᱱ ᱠᱷᱟᱱ ᱜᱮ ᱟᱨᱦᱚᱸ ᱵᱟᱨ ᱫᱤᱱ ᱜᱟᱱ, ᱢᱤᱫ ᱫᱤᱱ ᱜᱟᱱ ᱯᱚᱨᱮᱧ ᱫᱟᱹᱲ ᱠᱮᱜᱼᱟ ᱮᱴᱟᱜ ᱨᱮ᱾ ᱟᱨᱚ ᱧᱤᱫᱟᱹ ᱯᱤᱪᱷᱤ ᱤᱧ ᱫᱩᱧ ᱡᱟᱶᱟᱭᱚᱜᱼᱟ ᱟᱨ ᱥᱮᱛᱟᱜᱚᱜ ᱯᱤᱪᱷᱤ ᱜᱤᱧ ᱵᱷᱟᱜᱟᱜᱼᱟ᱾ ᱢᱟᱱᱮ ᱚᱱᱠᱟ ᱚᱱᱠᱟᱛᱮ 1400 ᱠᱷᱚᱱ ᱫᱚ ᱠᱚᱢ ᱫᱚ ᱵᱟᱹᱧ ᱪᱷᱟᱹᱰᱩᱭ ᱟᱠᱟᱱᱟ᱾ ᱟᱫᱚ ᱮᱱ ᱨᱮᱦᱚᱸ ᱢᱮᱱᱮᱫ ᱟᱹᱧ, ᱱᱚᱣᱟ ᱠᱚ ᱪᱮᱫᱟᱜ ᱤᱧ ᱟᱲᱟᱜᱮᱜᱼᱟ? ᱤᱧ ᱫᱚ ᱠᱟᱹᱡ ᱢᱤᱫᱴᱤᱡ ᱟᱵᱚ ᱥᱚᱢᱟᱡᱽ ᱨᱤᱱᱤᱡ ᱡᱚᱛᱚ ᱠᱷᱚᱱ ᱵᱟᱹᱲᱤᱡ ᱠᱩᱲᱤ ᱠᱟᱹᱱᱟᱹᱧ᱾ ᱟᱨ ᱱᱚᱣᱟ ᱥᱚᱢᱟᱡᱽ ᱵᱟᱹᱲᱤᱡᱚᱜ ᱞᱟᱹᱜᱤᱫ ᱛᱮ ᱤᱧ ᱜᱮ ᱠᱟᱹᱱᱟᱹᱧ ᱠᱟᱨᱚᱱ, ᱟᱨ ᱤᱧ ᱜᱮ ᱫᱟᱹᱭᱤ ᱠᱟᱹᱱᱟᱹᱧ᱾ ᱤᱧ ᱜᱤᱧ ᱠᱷᱟᱨᱟᱯᱮᱜᱼᱟ ᱥᱚᱢᱟᱡᱽ ᱫᱚ, ᱟᱨ ᱚᱠᱚᱭ ᱦᱚᱸ ᱵᱟᱯᱮ ᱠᱷᱟᱨᱟᱯᱮᱜᱼᱟ᱾ ᱟᱨ ᱥᱚᱢᱟᱡᱽ ᱥᱩᱥᱟᱹᱨᱤᱭᱟᱹ ᱠᱚ ᱡᱟ ᱦᱚᱸ ᱢᱮᱱᱟᱜ ᱠᱚᱣᱟ ᱛᱟᱵᱚ, ᱢᱤᱰᱤᱭᱟ ᱵᱟᱞᱟ ᱠᱚ, ᱱᱩᱠᱩ ᱛᱟᱠᱚ ᱱᱚᱣᱟ ᱟᱹᱰᱤ ᱡᱳᱨᱤᱧ ᱠᱩᱥᱤᱭᱟᱜᱼᱟ ᱡᱮ ᱤᱧ ᱞᱮᱠᱟᱱ ᱠᱩᱲᱤ ᱠᱚᱣᱟᱜ ᱢᱤᱫᱴᱤᱡ ᱠᱩᱲᱤ ᱟᱨ ᱠᱚᱲᱟ ᱢᱮᱴᱟᱨ ᱩᱯᱚᱨᱮ ᱛᱟᱠᱚ ᱟᱠᱚᱣᱟᱜ ᱪᱮᱯᱴᱟᱨ ᱫᱚ ᱪᱮᱫ ᱦᱚᱸ ᱵᱟᱝᱟ᱾ ᱟᱠᱚᱣᱟᱜ ᱪᱮᱯᱴᱟᱨ ᱫᱚ ᱚᱠᱟᱨᱮ ᱠᱩᱲᱤ ᱠᱚᱲᱟ ᱪᱤᱠᱟᱹᱭᱮᱱᱟ ᱠᱤᱱ, ᱚᱠᱟ ᱨᱮᱠᱤᱱ ᱵᱟᱹᱲᱤᱡ ᱮᱱᱟ, ᱚᱠᱟ ᱨᱮᱠᱤᱱ ᱵᱮᱥ ᱮᱱᱟ, ᱟᱨ ᱵᱟᱝᱠᱷᱟᱱ ᱤᱧ ᱞᱮᱠᱟᱱ ᱪᱷᱟᱹᱰᱩᱭ ᱠᱩᱲᱤ ᱠᱚ ᱧᱟᱢ ᱠᱚ ᱠᱷᱟᱱ ᱤᱧᱟᱹᱜ ᱜᱮᱠᱚ ᱟᱹᱰᱤ ᱡᱳᱨ ᱠᱚ ᱚᱱᱟ ᱚᱠᱟᱨᱮ ᱤᱡ ᱠᱟᱜᱼᱟ ᱵᱚ, ᱤᱭᱟᱹ ᱤᱡ, ᱦᱚᱞᱟ ᱢᱟᱫᱷᱮᱨ ᱫᱷᱟᱨᱟ ᱤᱡ ᱠᱟᱜᱼᱟ ᱢᱤᱫᱴᱤᱡ᱾ ᱟᱫᱚ ᱢᱟᱨᱮ ᱤᱡ ᱠᱚ ᱱᱚᱝᱠᱟ ᱠᱚ ᱦᱚᱴᱚᱨ ᱞᱮᱠᱟ ᱦᱟᱱᱛᱮ ᱱᱟᱛᱮ ᱥᱳᱥᱟᱞ ᱢᱤᱰᱤᱭᱟ ᱨᱮᱠᱚ ᱯᱟᱥᱱᱟᱣ ᱵᱟᱲᱟᱭᱟ ᱟᱨ ᱵᱷᱤᱭᱩᱡᱽ ᱟᱹᱰᱤ ᱡᱳᱨ ᱧᱟᱢᱚᱜᱼᱟ᱾ ᱮᱱᱠᱷᱟᱱ ᱤᱧ ᱟᱹᱰᱤ ᱡᱳᱨ ᱠᱩᱥᱤᱧ ᱵᱩᱡᱷᱟᱹᱣᱟ᱾ ᱪᱤᱠᱟᱹᱛᱮ ᱤᱧᱟᱹᱜ ᱴᱟᱨᱜᱮᱴ ᱦᱚᱛᱟᱹᱧ ᱟᱵᱚ ᱥᱟᱱᱛᱟᱲ ᱥᱚᱢᱟᱡᱽ ᱫᱚ ᱪᱮᱫ ᱞᱮᱠᱟᱨᱤᱧ ᱤᱭᱟᱹ ᱦᱚᱪᱚᱭᱟ, ᱪᱮᱫ ᱠᱚ ᱢᱮᱛᱟᱜᱼᱟ, ᱵᱟᱹᱲᱤᱡ ᱦᱚᱪᱚᱭᱟᱹᱧ᱾ ᱟᱫᱚ ᱡᱟ ᱦᱚᱸ, ᱤᱧ ᱫᱩᱧ ᱪᱟᱦᱟᱣᱮᱫᱼᱟ ᱟᱵᱚ ᱥᱟᱱᱛᱟᱲ ᱥᱚᱢᱟᱡᱽ ᱨᱮ ᱪᱷᱟᱹᱰᱩᱭᱚᱜ ᱟᱞᱚ ᱠᱚ ᱵᱚᱨᱚᱜ ᱢᱟ, ᱟᱨ ᱥᱚᱠᱛᱚ ᱠᱚ ᱪᱷᱟᱹᱰᱩᱭᱚᱜ ᱢᱟ᱾ ᱟᱨ ᱟᱵᱚ ᱥᱟᱱᱛᱟᱲ ᱥᱚᱢᱟᱡᱽ ᱨᱮᱫᱚ ᱡᱟᱦᱟᱸ ᱛᱤᱱᱟᱹᱜ ᱤᱧ ᱧᱮᱞ ᱠᱮᱜᱼᱟ, ᱟᱹᱫᱤᱵᱟᱹᱥᱤ ᱡᱟᱦᱟᱸ ᱛᱤᱱᱟᱹᱜ ᱢᱮᱱᱟᱜᱼᱟ ᱛᱟᱵᱚ ᱵᱷᱟᱥᱟ ᱵᱷᱟᱥᱤ, ᱡᱟᱦᱟᱸ ᱛᱤᱱᱟᱹᱜ ᱥᱮᱨᱮᱧ ᱠᱚ ᱛᱮᱭᱟᱨᱮᱜᱼᱟ, ᱡᱚᱛᱚ ᱟᱹᱫᱤᱵᱟᱹᱥᱤ ᱥᱮᱨᱮᱧ ᱠᱷᱚᱱ ᱟᱵᱚ ᱥᱟᱱᱛᱟᱲ ᱨᱮᱫᱚ ᱰᱚᱵᱚᱞ ᱢᱤᱱᱤᱝ ᱟᱰᱟᱞᱴ ᱠᱚᱱᱴᱮᱱᱴ ᱥᱮᱨᱮᱧ ᱫᱚ ᱟᱹᱰᱤ ᱰᱷᱮᱨᱟ᱾ ᱟᱫᱚ ᱚᱱᱟ ᱪᱤᱠᱟᱹ ᱤᱧ ᱫᱚ ᱟᱹᱰᱤ ᱠᱩᱥᱤᱧ ᱵᱩᱡᱷᱟᱹᱣᱟ᱾ ᱤᱧ ᱫᱚ ᱟᱰᱟᱞᱴ ᱠᱚᱱᱴᱮᱱᱴ ᱥᱮᱨᱮᱧ ᱟᱨ ᱟᱵᱚ ᱞᱮᱠᱟᱱ ᱪᱷᱟᱹᱰᱩᱭᱚᱜ ᱠᱚᱨᱮᱱᱟᱜ ᱫᱚ ᱟᱹᱰᱤ ᱠᱩᱥᱤᱧ ᱵᱩᱡᱷᱟᱹᱣᱟ᱾ ᱟᱨ ᱱᱚᱣᱟ ᱵᱟᱠᱷᱨᱟ ᱥᱟᱭ ᱥᱟᱭ ᱮᱦᱚᱵ ᱨᱮᱧ ᱠᱩᱥᱤᱭᱟᱭ ᱠᱟᱱᱟ᱾ ᱚᱱᱠᱟ ᱧᱩᱛᱩᱢ ᱠᱚᱧ ᱥᱟᱸᱜᱟᱛ ᱟᱠᱚ ᱫᱚ᱾ ᱡᱟ ᱦᱚᱸ ᱩᱱᱤ ᱵᱟᱦᱟᱫᱩᱨ ᱥᱟᱸᱜᱟᱛ, ᱵᱟᱦᱟᱫᱩᱨ ᱥᱚᱨᱮᱱ, ᱱᱚᱣᱟ ᱤᱧ ᱞᱮᱠᱟᱱ ᱪᱷᱟᱹᱰᱩᱭ ᱠᱩᱲᱤᱭᱟᱜ ᱱᱚᱣᱟ ᱱᱤᱭᱩᱡᱽ ᱪᱮ ᱵᱟᱝᱠᱷᱟᱱ ᱱᱚᱣᱟ ᱢᱮᱴᱟᱨ ᱵᱟᱝᱠᱷᱟᱱ ᱱᱚᱣᱟ ᱢᱮᱥᱮᱡᱽ ᱯᱷᱮᱞᱟᱣ ᱟᱛᱮ ᱟᱹᱰᱤ ᱵᱟᱦᱟᱫᱩᱨᱤ ᱠᱟᱹᱢᱤ ᱟᱠᱟᱫᱼᱟᱭ ᱟᱵᱚ ᱥᱚᱢᱟᱡᱽ ᱵᱟᱠᱷᱨᱟ᱾ ᱪᱮᱠᱟᱛᱮ ᱟᱡᱟᱜ ᱱᱚᱣᱟ ᱯᱨᱳᱜᱨᱟᱢ ᱠᱚ ᱧᱮᱞ ᱞᱮᱠᱷᱟᱱ ᱟᱵᱚ ᱥᱚᱢᱟᱡᱽ ᱨᱮᱱ ᱥᱟᱱᱟᱢ ᱠᱩᱲᱤ ᱜᱤᱫᱽᱨᱟᱹ ᱟᱫᱚ ᱪᱷᱟᱹᱰᱩᱭᱚᱜ ᱫᱚ ᱵᱟᱠᱚ ᱵᱚᱛᱚᱨᱚᱜᱼᱟ᱾ ᱢᱮᱱᱟ ᱠᱚ, "ᱚᱱᱮ ᱫᱚ ᱱᱟ ᱧᱮᱞ ᱢᱮ, ᱪᱷᱟᱹᱰᱩᱭᱚᱜ ᱠᱟᱱ ᱜᱮᱭᱟ ᱠᱚ 14 ᱫᱷᱟᱹᱵᱤᱡ ᱦᱚᱸ, ᱟᱨᱦᱚᱸ ᱱᱤᱛᱚᱜ ᱤᱧ 1400 ᱵᱟᱞᱟᱧ ᱩᱰᱩᱠ ᱟᱠᱟᱱᱟ, 1400 ᱪᱷᱟᱹᱰᱩᱭ ᱵᱟᱞᱟ᱾" ᱮᱱᱠᱷᱟᱱ ᱤᱧ ᱠᱚ ᱧᱮᱞ ᱟᱛᱮ ᱛᱟᱭᱚᱢ ᱫᱚ ᱛᱟᱹᱦᱩ ᱠᱚ ᱥᱟᱦᱚᱥ ᱟᱠᱟᱱᱟ, "ᱪᱷᱟᱹᱰᱩᱭᱚᱜ ᱢᱮᱜᱮ ᱱᱟ, ᱪᱮᱫ ᱮᱢ ᱵᱚᱛᱚᱨᱚᱜ ᱠᱟᱱᱟ?" ᱢᱮᱱᱟᱜ ᱜᱮᱭᱟ, ᱱᱚᱣᱟ ᱠᱚᱫᱚ ᱱᱚᱝᱠᱟ ᱪᱟᱹᱞᱩ ᱟᱠᱟᱱ ᱜᱮᱭᱟ᱾ ᱟᱨ ᱥᱮᱨᱮᱧ ᱠᱚᱦᱚᱸ ᱛᱟᱵᱚ ᱱᱚᱝᱠᱟ ᱚᱰᱚᱠᱚᱜ ᱠᱟᱱᱟ, ᱰᱚᱵᱚᱞ ᱢᱤᱱᱤᱝ ᱮᱰᱟᱞᱴ ᱠᱚᱱᱴᱮᱱᱴ ᱥᱮᱨᱮᱧ᱾ ᱢᱟᱱᱮ ᱟᱵᱚ ᱫᱚ ᱞᱟᱡᱟᱣ ᱯᱟᱲᱟ ᱥᱮᱨᱮᱧ ᱫᱚ ᱟᱹᱰᱤ ᱪᱮᱨᱦᱟ, ᱮᱱᱠᱷᱟᱱ ᱜᱤᱫᱽᱨᱟᱹ ᱠᱷᱚᱱ ᱛᱟᱵᱚ ᱪᱮᱫ ᱵᱟᱠᱚ ᱪᱮᱫᱚᱜᱼᱟ? ᱴᱟᱯᱟ ᱴᱟᱯ ᱥᱮᱨᱮᱧ, ᱦᱮᱸ ᱪᱮ? ᱟᱨ ᱴᱮᱭᱚ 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 ᱚᱱᱟ ᱥᱮᱨᱮᱧ ᱠᱚᱠᱚ ᱪᱮᱫ ᱵᱟᱲᱟᱜᱼᱟ, ᱦᱮᱸ ᱪᱮ? ᱮᱱᱠᱷᱟᱱ ᱚᱱᱠᱟᱱᱟᱜ ᱠᱚᱠᱚ ᱚᱰᱚᱠ ᱠᱷᱟᱱ ᱤᱧ ᱫᱚ ᱟᱹᱰᱤ ᱠᱩᱥᱤᱧ ᱵᱩᱡᱷᱟᱹᱣᱟ᱾ ᱤᱧᱤᱧ ᱢᱮᱱᱟ ᱟᱵᱚ ᱥᱟᱱᱛᱟᱲ ᱥᱚᱢᱟᱡᱽ ᱨᱮᱫᱚ ᱱᱚᱝᱠᱟ ᱜᱮᱵᱚ ᱛᱟᱦᱮᱱ ᱢᱟ, ᱢᱟᱱᱮ ᱱᱚᱣᱟ ᱠᱚ ᱛᱟᱵᱚ ᱥᱳᱥᱟᱞ ᱢᱤᱰᱤᱭᱟ ᱨᱮ ᱯᱷᱮᱞᱟᱣ ᱠᱷᱟᱱ ᱪᱮ, ᱟᱵᱚ ᱱᱚᱣᱟ ᱫᱚ ᱥᱳᱥᱟᱞ ᱢᱤᱰᱤᱭᱟ ᱨᱮ ᱢᱤᱫᱴᱤᱡ ᱜᱤᱯᱷᱴ ᱵᱚ ᱮᱢᱟᱜ ᱠᱟᱱᱟ ᱥᱚᱢᱟᱡᱽ ᱵᱟᱠᱷᱨᱟ, ᱥᱳᱥᱟᱭᱴᱤ ᱵᱟᱠᱷᱨᱟ ᱜᱤᱯᱷᱴ, ᱢᱤᱫᱴᱤᱡ ᱥᱚᱢᱟᱡᱽ, ᱟᱵᱚ ᱥᱟᱱᱛᱟᱲ ᱥᱚᱢᱟᱡᱽ ᱵᱟᱠᱷᱨᱟ ᱢᱤᱫᱴᱤᱡ ᱛᱮᱭᱟᱨ ᱦᱚᱴᱚ ᱠᱟᱜ ᱠᱟᱱᱟ ᱵᱚ ᱡᱮ ᱱᱚᱝᱠᱟ ᱵᱚ ᱫᱟᱲᱮᱭᱟᱜᱼᱟ᱾ ᱟᱨ ᱱᱚᱝᱠᱟ ᱠᱟᱹᱢᱤ ᱫᱚ ᱠᱚᱫᱚ ᱢᱟᱱᱮ ᱟᱹᱰᱤ ᱵᱮᱥᱟ᱾ ᱟᱨ ᱱᱚᱣᱟ ᱟᱵᱚ ᱱᱚᱣᱟ ᱠᱚᱵᱚ, ᱱᱚᱣᱟ ᱮᱴᱟᱜ ᱱᱤᱭᱩᱡᱽ ᱠᱚ, ᱡᱟᱦᱟᱱᱟᱜ ᱠᱚ ᱮᱴᱟᱜᱟᱜ ᱢᱟᱱᱮ ᱵᱮᱥ ᱵᱟᱹᱲᱤᱡᱟᱜ ᱠᱚ, ᱪᱮ ᱵᱟᱝᱠᱷᱟᱱ ᱪᱮᱫ ᱠᱚ ᱚᱜᱷᱚᱴᱚᱱ ᱠᱚ, ᱟᱨ ᱵᱟᱝᱠᱷᱟᱱ ᱫᱚ ᱡᱟᱦᱟᱱᱟᱜ ᱟᱣᱟᱨᱱᱮᱥ ᱠᱚ, ᱱᱚᱝᱠᱟᱱᱟᱜ ᱯᱨᱳᱜᱨᱟᱢ ᱠᱚᱫᱚ ᱵᱮᱠᱟᱨ ᱜᱮᱭᱟ᱾ ᱟᱵᱚ ᱫᱚ ᱠᱩᱲᱤ ᱟᱨ ᱠᱚᱲᱟᱣᱟᱜ ᱜᱮᱵᱚ ᱛᱮᱭᱟᱨ ᱢᱟ, ᱦᱮᱸ ᱥᱮ? ᱱᱚᱣᱟ ᱫᱚ ᱵᱷᱤᱭᱩᱡᱽ ᱟᱹᱰᱤ ᱡᱳᱨ ᱧᱟᱢᱚᱜ ᱠᱟᱱᱟ᱾ ᱟᱨ ᱱᱚᱣᱟ ᱠᱚᱨᱟᱣ ᱛᱮ ᱟᱵᱚ ᱫᱚ ᱡᱚᱛᱚ ᱜᱮᱧ ᱢᱮᱱᱟ ᱵᱟᱦᱟᱫᱩᱨ ᱥᱟᱸᱜᱟᱛ ᱞᱮᱠᱟ ᱵᱟᱦᱟᱫᱩᱨ ᱵᱚ ᱛᱮᱭᱟᱨ ᱫᱟᱲᱮᱭᱟᱜ ᱢᱟ᱾ ᱟᱨ ᱩᱱᱤ ᱛᱟᱭᱱᱚᱢ ᱛᱟᱭᱱᱚᱢ ᱛᱮ ᱚᱱᱟ ᱤᱡ ᱜᱮ ᱟᱹᱰᱤ ᱦᱚᱲ ᱠᱚ ᱦᱚᱴᱚᱨᱟᱫᱼᱟ᱾ 14 ᱡᱟᱭᱜᱟ ᱨᱮ ᱡᱟᱦᱟᱸ ᱤᱡ ᱞᱮᱱᱟ, ᱚᱱᱟ ᱜᱮ ᱠᱚ ᱡᱚᱛᱚ ᱠᱚ ᱦᱟᱱᱛᱮ ᱱᱟᱛᱮ ᱠᱚ ᱦᱚᱴᱚᱨᱮᱜᱼᱟ᱾ ᱮᱠᱫᱚᱢ ᱟᱹᱰᱤ ᱵᱷᱤᱭᱩᱡᱽ ᱧᱟᱢᱚᱜ ᱠᱟᱱᱟ᱾ ᱟᱨ ᱤᱧ ᱢᱟ 1400 ᱪᱷᱟᱹᱰᱩᱭ ᱠᱟᱹᱱᱟᱹᱧ, ᱦᱮᱸ ᱪᱮ᱾ ᱟᱫᱚᱧ ᱢᱮᱱᱮᱫᱼᱟ, ᱤᱧ ᱞᱮᱠᱟ ᱠᱚᱢ ᱥᱮ ᱠᱚᱢ 1400 ᱵᱟᱝ ᱨᱮᱦᱚᱸ 1300 ᱜᱟᱱ ᱨᱮᱦᱚᱸ ᱠᱚ ᱪᱷᱟᱹᱰᱩᱭᱚᱜ ᱢᱟ ᱛᱟᱵᱚ᱾ ᱱᱚᱣᱟ ᱯᱨᱳᱜᱨᱟᱢ ᱠᱚ ᱧᱮᱞ ᱞᱮᱠᱷᱟᱱ ᱚᱠᱚᱭ ᱢᱟᱹᱭ ᱜᱤᱫᱽᱨᱟᱹ ᱦᱚᱸ ᱛᱟᱵᱚ ᱵᱟᱠᱚ ᱵᱚᱛᱚᱨᱚᱜᱼᱟ᱾ ᱟᱨ ᱢᱮᱱᱟ ᱠᱚ, "ᱚᱱᱮ ᱫᱚ ᱱᱟ ᱠᱚ ᱪᱷᱟᱹᱰᱩᱭᱚᱜ ᱠᱟᱱ ᱜᱮᱭᱟ ᱡᱚᱛᱚ", ᱟᱨ ᱪᱮᱫ, ᱤᱱᱟᱹ 5-10 ᱪᱷᱟᱹᱰᱩᱭ ᱫᱚ ᱢᱟᱢᱩᱞᱤ ᱜᱚᱫᱚᱜᱼᱟ, ᱦᱮᱸ ᱪᱮ᱾ ᱟᱫᱚ ᱥᱚᱠᱛᱚ ᱪᱷᱟᱹᱰᱩᱭᱚᱜ ᱫᱷᱟᱹᱵᱤᱡ, ᱱᱚᱣᱟ 1400 ᱫᱷᱟᱹᱵᱤᱡ ᱟᱞᱮ ᱠᱚ ᱢᱮᱱᱟᱜ ᱞᱮᱭᱟ, ᱦᱮᱸ ᱪᱮ᱾ ᱟᱨ ᱜᱮ ᱟᱨᱦᱚᱸ ᱚᱠᱚᱭ ᱡᱩᱫᱤ ᱤᱧ ᱠᱷᱚᱱ ᱯᱮ ᱯᱟᱹᱰᱩ ᱫᱟᱲᱮᱭᱟᱹᱧᱟ, ᱮᱱᱠᱷᱟᱱ ᱫᱚ ᱟᱹᱰᱤ ᱱᱟᱯᱟᱭ᱾ ᱤᱧ ᱢᱟᱧ ᱢᱮᱱᱮᱫᱼᱟ, ᱤᱧ ᱢᱟ ᱤᱭᱟᱹ ᱠᱚᱨᱮᱧ ᱠᱟᱹᱢᱤ ᱵᱟᱲᱟᱭᱟ, ᱱᱚᱣᱟ ᱢᱟᱱᱮ ᱚᱲᱟᱜ ᱛᱮᱭᱟᱨ ᱠᱟᱹᱢᱤ, ᱤᱭᱟᱹ ᱞᱮᱠᱟ, ᱨᱮᱡᱟ ᱞᱮᱠᱟ ᱠᱚᱧ ᱠᱟᱹᱢᱤ ᱵᱟᱲᱟᱭᱟ᱾ ᱟᱫᱚᱧ ᱢᱮᱱᱮᱫᱼᱟ, ᱯᱩᱭᱥᱟᱹ ᱢᱟᱞᱮ ᱧᱟᱢᱮᱫ ᱜᱮᱭᱟ, ᱟᱫᱚ ᱢᱮᱱᱮᱫ ᱟᱹᱧ ᱦᱩᱱᱟᱹᱝ ᱡᱟᱦᱟᱸᱭ ᱛᱟᱵᱚ ᱥᱚᱠᱛᱚ ᱱᱚᱣᱟ ᱪᱷᱟᱹᱰᱩᱭ ᱵᱟᱞᱟ ᱱᱤᱭᱩᱡᱽ ᱯᱮ ᱚᱰᱚᱠᱟ ᱪᱮ, ᱱᱚᱣᱟ ᱢᱮᱥᱮᱡᱽ ᱠᱚ, ᱡᱟᱦᱟᱸᱭ ᱜᱮ ᱪᱷᱟᱹᱰᱩᱭᱚᱜ, ᱠᱚᱲᱟ ᱠᱩᱲᱤᱭᱟᱜ ᱠᱚ, ᱱᱚᱝᱠᱟᱱᱟᱜ ᱜᱮ ᱠᱷᱟᱹᱞᱤ, ᱢᱟᱱᱮ, ᱟᱰᱟᱞᱴ ᱨᱤᱞᱮᱴᱮᱰ ᱠᱚᱱᱴᱮᱱᱴ ᱜᱮ ᱛᱟᱵᱚ ᱦᱩᱱᱟᱹᱝ ᱠᱚ ᱚᱰᱚᱠᱟ, ᱟᱱᱥᱳᱥᱤᱭᱟᱞ ᱠᱚᱱᱴᱮᱱᱴ ᱜᱮ, ᱮᱱᱠᱷᱟᱱ ᱫᱚ ᱟᱹᱰᱤ ᱠᱩᱥᱤᱧ ᱵᱩᱡᱷᱟᱹᱣᱟ᱾ ᱤᱧ ᱢᱮᱱᱟ, ᱮᱠᱞᱟ ᱵᱟᱹᱧ ᱵᱩᱡᱷᱟᱹᱣᱟ, ᱮᱠᱞᱟ ᱩᱱᱟᱹᱜ ᱤᱧ ᱪᱷᱟᱹᱰᱩᱭ ᱠᱟᱱᱟ᱾ ᱟᱹᱰᱤ ᱜᱟᱱ ᱪᱷᱟᱹᱰᱩᱭᱚᱜ ᱠᱚᱠᱚ ᱚᱰᱚᱠᱚᱜᱼᱟ ᱟᱨ ᱠᱚ ᱥᱟᱦᱚᱥᱟ ᱟᱨ ᱠᱚ ᱜᱚᱲᱚᱣᱟᱹᱧᱟ᱾ ᱟᱫᱚ ᱟᱞᱮᱭᱟᱜ ᱢᱤᱫᱴᱤᱡ ᱴᱤᱢ ᱞᱮ ᱛᱮᱭᱟᱨᱟᱹᱧ ᱢᱮᱱᱮᱫᱼᱟ ᱦᱩᱱᱟᱹᱝ᱾ ᱟᱫᱚ ᱱᱚᱝᱠᱟ ᱜᱤᱧ ᱢᱮᱱᱟ, ᱱᱚᱝᱠᱟᱱ ᱢᱮᱥᱮᱡᱽ ᱠᱚᱜᱮ ᱛᱟᱵᱚ ᱯᱷᱮᱞᱟᱣ ᱯᱮ ᱛᱟᱵᱚ, ᱦᱮᱸ ᱪᱮ? ᱮᱱᱠᱷᱟᱱ ᱤᱧ ᱟᱹᱰᱤ ᱠᱩᱥᱤᱧ ᱵᱩᱡᱷᱟᱹᱣᱟ᱾ ᱢᱟᱱᱮ ᱱᱚᱝᱠᱟ ᱠᱟᱱᱟ ᱪᱮ, ᱡᱟᱦᱟᱸᱭ ᱜᱮ ᱛᱟᱵᱚ ᱱᱚᱝᱠᱟ ᱟᱰᱟᱞᱴ ᱠᱚᱱᱴᱮᱱᱴ ᱥᱮᱨᱮᱧ ᱯᱮ ᱛᱮᱭᱟᱨᱟ, ᱰᱚᱵᱚᱞ ᱢᱤᱱᱤᱝ ᱵᱟᱞᱟ, ᱟᱨ ᱪᱷᱟᱹᱰᱩᱭ ᱠᱚᱨᱮᱱᱟᱜ, ᱠᱚᱲᱟ ᱠᱩᱲᱤ ᱠᱚᱨᱮᱱᱟᱜ ᱞᱚᱱᱫᱚᱨ ᱵᱚᱱᱫᱚᱨ ᱠᱮᱥ ᱠᱚᱯᱮ ᱛᱮᱭᱟᱨᱟ ᱪᱮ, ᱟᱨ ᱯᱮ ᱚᱰᱚᱠᱟ ᱥᱳᱥᱟᱞ ᱢᱤᱰᱤᱭᱟ ᱨᱮ, ᱤᱧ ᱫᱚ ᱟᱹᱰᱤ ᱠᱩᱥᱤᱧ ᱵᱩᱡᱷᱟᱹᱣᱟ᱾ ᱡᱟᱦᱟᱸᱭ ᱱᱚᱝᱠᱟ ᱛᱤᱱᱟᱹᱜ ᱚᱱᱠᱟ ᱤᱭᱟᱹ ᱫᱟᱲᱮᱭᱟᱜᱼᱟ ᱪᱮ, ᱵᱮᱥᱤ ᱫᱚ ᱵᱟᱝ ᱨᱮᱦᱚᱸ ᱟᱞᱮ ᱴᱷᱤᱠᱟᱹᱫᱟᱨ ᱠᱟᱹᱢᱤ ᱠᱩᱲᱤ ᱫᱚ 500 ᱜᱟᱱ ᱠᱟᱛᱮ ᱤᱧ ᱮᱢᱟ ᱠᱚᱣᱟ, ᱡᱟᱦᱟᱸᱭ ᱱᱚᱝᱠᱟᱱᱟᱜ ᱠᱚᱱᱴᱮᱱᱴ ᱛᱮᱭᱟᱨ ᱫᱟᱲᱮᱭᱟᱜᱼᱟ ᱠᱚ᱾ ᱛᱤᱱᱟᱹᱜ ᱞᱟᱡᱟᱣ ᱯᱟᱲᱟ ᱠᱚ ᱛᱮᱭᱟᱨᱟ, ᱛᱤᱱᱟᱹᱜ ᱟᱵᱚ ᱥᱚᱢᱟᱡᱽ ᱫᱚ ᱢᱟᱱᱮ ᱞᱚᱥᱚᱫ ᱤᱭᱟᱹ ᱜᱚᱫᱚᱜ ᱢᱟ, ᱮᱠᱫᱚᱢ ᱞᱚᱱᱫᱚ ᱯᱚᱱᱫᱚ ᱤᱭᱟᱹ, ᱪᱮᱫ ᱠᱚᱧ ᱢᱮᱱᱟ, ᱢᱟᱱᱮ ᱚᱡᱽᱨᱟ ᱪᱟᱵᱟᱜ ᱢᱟ ᱛᱟᱵᱚ ᱟᱵᱚ ᱥᱟᱱᱛᱟᱲ ᱥᱚᱢᱟᱡᱽ᱾ ᱤᱧ ᱫᱚ ᱟᱹᱰᱤ ᱠᱩᱥᱤᱧ ᱵᱩᱡᱷᱟᱹᱣᱟ ᱚᱡᱽᱨᱟ ᱞᱮᱱᱠᱷᱟᱱ ᱪᱮ, ᱮᱱᱠᱷᱟᱱ ᱤᱧ ᱮᱠᱞᱟ ᱵᱟᱠᱚ ᱪᱷᱤ ᱛᱷᱩᱣᱟᱹᱧᱟ ᱦᱚᱲ, ᱥᱚᱢᱟᱡᱽ ᱡᱟᱠᱮᱛ ᱠᱚ ᱪᱷᱤ ᱛᱷᱩᱣᱟᱜ ᱢᱟ ᱛᱟᱵᱚ᱾ ᱟᱨ ᱠᱩᱲᱤ ᱠᱚᱲᱟ ᱢᱟᱱᱮ ᱟᱠᱚᱣᱟᱜ ᱟᱠᱚᱴ ᱨᱮᱱᱟᱜ ᱡᱟᱦᱟᱸ ᱵᱟᱣᱩᱱᱰᱟᱨᱤ ᱛᱟᱠᱚ ᱛᱟᱦᱮᱱᱟ, ᱠᱟᱴᱟ ᱨᱮ ᱛᱟᱠᱚ ᱡᱟᱦᱟᱸ ᱢᱤᱫᱴᱤᱡ ᱞᱤᱢᱤᱴ ᱨᱮᱭᱟᱜ ᱛᱟᱠᱚ ᱥᱤᱠᱲᱤ ᱛᱮᱭᱟᱨ ᱟᱠᱟᱱᱟ, ᱪᱷᱟᱸᱫᱟ ᱛᱮᱭᱟᱨ ᱟᱠᱟᱱᱟ, ᱚᱱᱟ ᱠᱷᱚᱱ ᱠᱚ ᱫᱚᱱ ᱚᱰᱚᱠ ᱜᱚᱫᱚᱜ ᱢᱟᱠᱚ ᱚᱱᱟ ᱛᱚᱯᱟᱜ ᱛᱮ, ᱟᱨ ᱵᱚᱛᱚᱨ ᱟᱞᱚ ᱠᱚ ᱵᱩᱡᱷᱟᱹᱣ ᱢᱟ᱾ ᱟᱫᱚᱧ ᱢᱮᱱᱮᱫᱼᱟ, ᱡᱟᱦᱟᱸᱭ ᱛᱟᱵᱚ ᱤᱭᱟᱹ ᱱᱚᱣᱟ ᱵᱟᱹᱲᱤᱡ ᱵᱟᱹᱲᱤᱡ ᱥᱮᱨᱮᱧᱮ ᱛᱮᱭᱟᱨᱟ, 500 ᱜᱟᱱ ᱫᱚᱧ ᱮᱢ ᱜᱚᱲᱚ ᱟᱯᱮᱭᱟ, ᱦᱮᱸ ᱪᱮ? ᱟᱨ ᱪᱷᱟᱹᱰᱩᱭ ᱠᱚᱨᱮᱱᱟᱜ ᱚᱰᱚᱠ ᱯᱮ᱾ ᱱᱚᱝᱠᱟ ᱵᱟᱦᱟᱫᱩᱨ, ᱩᱱᱤ ᱵᱟᱦᱟᱫᱩᱨ ᱛᱤᱱᱟᱹᱜ ᱵᱟᱦᱟᱫᱩᱨᱤ ᱠᱟᱹᱢᱤ ᱠᱟᱹᱢᱤ ᱟᱠᱟᱫᱼᱟ, ᱦᱮᱸ ᱪᱮ? ᱟᱹᱰᱤ ᱪᱮᱨᱦᱟ ᱯᱨᱳᱜᱨᱟᱢ ᱩᱱᱤᱭᱟᱜ ᱢᱟ, ᱤᱧ ᱢᱟᱲᱟᱝ ᱠᱷᱚᱱ ᱦᱚᱸ ᱟᱹᱰᱤᱧ ᱠᱩᱥᱤᱭᱟᱜᱼᱟ᱾ ᱟᱨ ᱱᱤᱛᱚᱜ ᱢᱟ ᱪᱷᱟᱹᱰᱩᱭᱟᱜ ᱠᱚᱭ ᱚᱰᱚᱠ ᱠᱮᱜᱼᱟ, ᱳᱦᱳ, ᱟᱭᱳ, I love you ᱵᱟᱦᱟᱫᱩᱨ ᱥᱚᱨᱮᱱ, ᱤᱧ ᱫᱚ ᱥᱟᱸᱜᱟᱛ ᱠᱚᱲᱟ ᱦᱩᱭᱩᱜᱼᱟᱭ᱾ ᱟᱫᱚᱧ ᱢᱮᱱᱮᱫᱼᱟ, ᱱᱚᱝᱠᱟ ᱜᱮ ᱟᱢ ᱛᱟᱞᱟᱝ ᱚᱰᱚᱠ ᱢᱮ, ᱦᱮᱸ ᱪᱮ? 500 ᱜᱟᱱ ᱫᱚᱧ ᱮᱢᱟᱢᱟ, ᱮᱢ ᱜᱚᱲᱚ ᱟᱢᱟᱹᱧ, ᱦᱮᱸ ᱪᱮ? ᱟᱨ ᱡᱟᱦᱟᱸᱭ ᱜᱮ ᱟᱵᱚ ᱥᱟᱱᱛᱟᱲ ᱥᱚᱢᱟᱡᱽ ᱵᱚᱰᱮᱜ ᱞᱮᱠᱟᱱᱟᱜ ᱯᱨᱳᱜᱨᱟᱢ ᱠᱚᱯᱮ ᱫᱮᱠᱷᱟᱣ ᱫᱟᱲᱮᱭᱟᱜᱼᱟ ᱪᱮ ᱥᱳᱥᱟᱞ ᱢᱤᱰᱤᱭᱟ ᱠᱚᱨᱮ, ᱟᱨ ᱵᱟᱝᱠᱷᱟᱱ ᱫᱚ ᱱᱚᱝᱠᱟᱱᱟᱜ ᱠᱚᱜᱮ ᱯᱮ ᱚᱰᱚᱠ ᱵᱟᱲᱟᱭᱟ, ᱱᱚᱣᱟ ᱪᱷᱟᱹᱰᱩᱭ ᱢᱟᱹᱰᱩᱭ ᱠᱚᱨᱮᱱᱟᱜ ᱠᱚ, ᱮᱢᱟᱱ ᱠᱚᱨᱮᱱᱟᱜ ᱠᱚ, ᱢᱟᱱᱮ ᱵᱷᱤᱭᱩᱡᱽ ᱵᱟᱲᱦᱟᱜ ᱞᱮᱠᱟᱱᱟᱜ ᱠᱟᱹᱡ, ᱢᱟᱱᱮ ᱤᱭᱟᱹ ᱢᱟᱥᱟᱞᱮᱫᱟᱨ ᱠᱷᱟᱹᱞᱤ ᱱᱚᱝᱠᱟ ᱩᱞᱤ ᱫᱟᱜ ᱡᱚᱨᱚ ᱜᱚᱫᱚᱜ ᱞᱮᱠᱟᱱ ᱯᱨᱳᱜᱨᱟᱢ ᱠᱚ᱾ ᱟᱫᱚ ᱩᱱᱠᱩ ᱫᱚ ᱤᱧ ᱫᱚ ᱯᱨᱟᱭᱤᱡᱽ ᱮᱢ ᱥᱟᱱᱟᱧ ᱠᱟᱱᱟ᱾ ᱵᱮᱥᱤ ᱫᱚ ᱵᱟᱝᱟ, ᱟᱞᱮ ᱫᱚ ᱱᱚᱣᱟ ᱤᱴᱟᱹ ᱵᱟᱹᱞᱩ ᱠᱚᱨᱮ ᱞᱮ ᱠᱟᱹᱢᱤ ᱵᱟᱲᱟᱭ ᱫᱚ, ᱴᱨᱟᱠᱴᱚᱨ ᱠᱚᱨᱮ, ᱮᱱᱠᱷᱟᱱ ᱫᱚ 500 ᱜᱟᱱ ᱫᱚ ᱧᱟᱢᱚᱜᱼᱟ, ᱦᱮᱸ ᱪᱮ? ᱟᱫᱚ ᱢᱟ ᱤᱧ ᱪᱟᱢᱯᱟ ᱢᱩᱨᱢᱩᱣᱟᱜ ᱯᱷᱳᱱ ᱱᱚᱢᱵᱚᱨ ᱠᱚ ᱱᱟᱦᱟᱜ ᱵᱟᱰᱟᱭ ᱡᱚᱝ ᱯᱮ, ᱦᱮᱸ ᱪᱮ, ᱱᱚᱣᱟ ᱪᱮᱱᱮᱞ ᱠᱚᱛᱮ ᱛᱮ᱾ ᱟᱨ ᱯᱷᱳᱱᱟᱹᱧ ᱯᱮ, ᱟᱨ ᱠᱚᱢᱮᱱᱴᱟᱹᱧ ᱯᱮ, ᱟᱨ ᱞᱟᱭᱤᱠᱟᱹᱧ ᱯᱮ, ᱦᱳᱭ᱾ ᱟᱨ ᱚᱱᱟ ᱯᱚᱨᱮ ᱱᱚᱣᱟᱧ ᱢᱮᱱᱮᱫᱼᱟ ᱦᱩᱱᱟᱹᱝ, ᱧᱟᱯᱟᱢᱟᱵᱚ ᱟᱨ ᱡᱚᱛᱚᱣᱟᱜ ᱵᱮᱵᱷᱟᱨ ᱯᱮᱭᱟᱹᱧ, ᱯᱮᱲᱟ ᱵᱮᱵᱷᱟᱨ, ᱟᱨ 500, 1000 ᱠᱷᱚᱨᱪᱚ ᱟᱯᱮᱭᱟᱹᱧ, ᱡᱟᱦᱟᱸ ᱜᱮ ᱱᱚᱝᱠᱟᱱᱟᱜ ᱜᱮ ᱛᱮᱭᱟᱨ ᱯᱮ ᱛᱟᱵᱚ ᱪᱮ᱾ ᱤᱧ ᱫᱚ ᱟᱹᱰᱤ ᱠᱩᱥᱤᱧ ᱵᱩᱡᱷᱟᱹᱣ ᱠᱟᱜᱼᱟ, ᱫᱚᱢᱮ ᱠᱩᱥᱤ, ᱩᱱᱟᱹᱜ ᱪᱮᱦᱨᱟ ᱯᱨᱳᱜᱨᱟᱢ᱾ ᱳᱦ, ᱱᱚᱣᱟ ᱪᱷᱟᱹᱰᱩᱭᱟᱜ ᱫᱚ ᱫᱤᱱ ᱜᱮ ᱚᱰᱚᱠ ᱯᱮ ᱛᱟᱵᱚ, ᱚᱠᱚᱭ ᱚᱠᱟᱨᱮ ᱪᱤᱞᱤ ᱠᱩᱲᱤ ᱡᱟᱶᱟᱭᱮᱱᱟᱭ, ᱚᱠᱟ ᱟᱫᱷᱟᱨ ᱨᱮ ᱡᱟᱶᱟᱭᱮᱱᱟᱭ, ᱪᱮᱠᱟᱨᱮ ᱡᱟᱶᱟᱭᱮᱱᱟᱭ᱾ ᱤᱧ ᱫᱚ ᱱᱚᱣᱟ ᱠᱚᱫᱚ ᱟᱹᱰᱤ ᱠᱩᱥᱤᱧ ᱵᱩᱡᱷᱟᱹᱣᱟ᱾ ᱤᱧ ᱱᱚᱜᱼᱚᱭ 14 ᱛᱷᱚᱨᱤᱧ ᱡᱟᱶᱟᱭᱚᱜ ᱠᱟᱱᱟ, ᱤᱧ ᱜᱮᱥᱮᱧ ᱡᱟᱶᱟᱭᱚᱜ ᱠᱟᱱᱟ, ᱦᱚᱲᱟᱜ ᱪᱮᱫ ᱪᱟᱞᱟᱜ ᱠᱟᱱᱟ, ᱦᱮᱸ ᱪᱮ? ᱠᱤᱱᱛᱩ ᱚᱠᱚᱭᱟᱜ ᱢᱟ ᱠᱩᱢᱵᱽᱲᱩ ᱵᱩᱠᱲᱩ ᱟᱛᱮ ᱢᱟ ᱵᱟᱹᱧ ᱫᱟᱲᱮᱭᱟᱜᱼᱟ᱾ ᱦᱚᱸ, ᱱᱚᱣᱟ ᱠᱟᱛᱷᱟ ᱦᱩᱭᱩᱜᱼᱟ, ᱡᱩᱫᱤ ᱞᱚᱵᱽ ᱟᱛᱮ ᱦᱩᱱᱟᱹᱝ ᱤᱧ ᱡᱟᱶᱟᱭᱚᱜᱼᱟ ᱚᱠᱚᱭ ᱥᱟᱞᱟᱜ, ᱮᱱᱠᱷᱟᱱ ᱫᱚ ᱤᱧ ᱵᱟᱨᱚᱢᱵᱟᱨᱤᱧ ᱡᱟᱶᱟᱭᱚᱜ ᱠᱷᱟᱱ, ᱦᱟᱸᱰᱮ ᱱᱟᱰᱮᱧ ᱩᱪᱟᱹᱲᱚᱜ ᱠᱷᱟᱱ, ᱩᱱᱠᱩ ᱠᱚ ᱠᱟᱹᱦᱤᱥ ᱛᱮᱠᱚ ᱥᱩᱥᱟᱭᱤᱰ ᱠᱟᱛᱮ ᱠᱚ ᱜᱩᱡᱩᱜᱼᱟ᱾ ᱟᱫᱚ ᱤᱧ 1400 ᱪᱷᱟᱹᱰᱩᱭᱤᱡ ᱫᱚ ᱚᱠᱚᱭ ᱱᱟᱦᱟᱜ ᱤᱧ ᱥᱟᱞᱟᱜ ᱫᱚ ᱞᱚᱵᱽ ᱟᱛᱮ ᱫᱚ ᱡᱟᱶᱟᱭᱚᱜᱼᱟᱭ? ᱱᱤᱦᱟᱹᱛᱤ ᱤᱧ 1400 ᱪᱷᱟᱹᱰᱩᱭᱤᱡ ᱠᱟᱱ ᱠᱷᱟᱱᱤᱧ, ᱟᱡ ᱤᱱᱟᱹ 1200 ᱜᱟᱱ ᱪᱷᱟᱹᱰᱨᱤ ᱪᱷᱟᱰᱨᱟ ᱫᱚᱭ ᱵᱟᱝ ᱠᱟᱱ ᱜᱮᱭᱟ ᱱᱟᱦᱟᱜ᱾ ᱟᱨ ᱡᱟᱦᱟᱸᱭ 1400 ᱪᱷᱟᱹᱰᱩᱭᱤᱡ ᱮ ᱫᱚᱦᱚᱭᱮᱭᱟ, ᱩᱱᱤ ᱢᱟ ᱱᱤᱦᱟᱹᱛᱤ 1350 ᱮ ᱨᱟᱸᱰᱟ ᱟᱠᱟᱱ ᱜᱮᱭᱟ᱾ ᱮᱱᱠᱷᱟᱱ ᱩᱱᱤ ᱫᱚ ᱤᱧ ᱥᱟᱞᱟᱜ ᱢᱟ ᱞᱚᱵᱽ ᱢᱟ ᱵᱟᱭ ᱞᱚᱵᱟ ᱡᱮ ᱤᱧᱤᱧ ᱪᱷᱟᱹᱰᱩ ᱤᱫᱤᱜᱼᱟ 1500, 1600 ᱴᱷᱮᱱ, ᱮᱱᱠᱷᱟᱱ ᱵᱟᱝ ᱱᱟᱦᱟᱜ ᱮ ᱥᱩᱥᱟᱭᱤᱰ ᱜᱩᱡᱩᱜᱼᱟ, ᱵᱟᱝ ᱱᱟᱦᱟᱜ ᱵᱤᱥ ᱫᱚ ᱵᱟᱭ ᱧᱩᱭᱟ, ᱦᱮᱸ ᱪᱮ? ᱩᱱᱤ ᱦᱚᱸ ᱟᱞᱮ ᱠᱞᱟᱥᱢᱮᱴ ᱞᱮᱠᱟᱱᱤᱡ ᱜᱮ ᱤᱧ ᱫᱚᱭ ᱤᱫᱤᱭᱤᱧᱟ, ᱚᱠᱟ ᱞᱮᱠᱟᱱᱤᱡ ᱦᱟᱸᱜ? ᱟᱫᱚᱧ ᱢᱮᱱᱮᱫᱼᱟ, ᱱᱚᱣᱟ ᱠᱚ ᱤᱧ ᱫᱚ ᱵᱟᱹᱧ ᱠᱩᱢᱵᱽᱲᱩᱭᱟ ᱡᱟᱦᱟᱱᱟᱜ ᱠᱚᱫᱚ, ᱪᱷᱟᱹᱰᱩ ᱤᱫᱤᱜᱼᱟᱹᱧ, ᱧᱤᱫᱟᱹ ᱯᱤᱪᱷᱟᱹᱧ ᱪᱷᱟᱹᱰᱩᱭᱚᱜᱼᱟ ᱪᱮ᱾ ᱟᱫᱚ ᱱᱚᱣᱟ ᱤᱧ ᱢᱮᱱᱮᱫᱼᱟ, ᱵᱟᱦᱟᱫᱩᱨ ᱥᱟᱸᱜᱟᱛ ᱱᱚᱣᱟ ᱤᱧᱟᱹᱜ ᱯᱨᱳᱜᱨᱟᱢ ᱦᱚᱸᱭ ᱧᱮᱞ ᱢᱟ ᱟᱨ ᱤᱧ ᱵᱤᱥᱚᱭ ᱦᱚᱸ ᱠᱟᱹᱡ ᱮ ᱚᱰᱚᱠ ᱧᱚᱜᱽ ᱢᱟᱧ ᱢᱮᱱᱮᱫᱼᱟ᱾ ᱟᱹᱰᱤ ᱫᱚᱢᱮᱧ ᱫᱩᱞᱟᱹᱲᱮᱭᱟ, ᱦᱮᱸ ᱪᱮ, ᱟᱹᱰᱤ᱾ ᱩᱱᱤ ᱫᱚ ᱛᱤᱱᱟᱹᱜ ᱵᱟᱦᱟᱫᱩᱨᱤ ᱠᱚᱲᱟ ᱠᱟᱱᱟᱭ, ᱤᱱᱠᱟᱹᱛᱮ ᱧᱩᱛᱩᱢ ᱟᱠᱟᱱᱟᱭ᱾ ᱢᱟ ᱛᱚᱵᱮ ᱥᱟᱱᱟᱢ ᱠᱚ ᱡᱚᱦᱟᱨ᱾